ᱯᱩᱭᱞᱩ ᱨᱮ ᱥᱟᱱᱟᱢ ᱠᱚ ᱡᱚᱦᱟᱨ, ᱟᱨ ᱢᱤᱫᱴᱤᱡ ᱱᱚᱣᱟ ᱵᱷᱤᱰᱤᱭᱳ ᱨᱮ ᱟᱯᱮ ᱡᱷᱚᱛᱚ ᱠᱚ ᱣᱮᱞᱠᱟᱢ᱾ ᱤᱧ ᱜᱮ ᱥᱩᱱᱤᱞ, ᱟᱨ ᱧᱮᱞᱮᱫ ᱛᱤᱧᱟᱹ ᱯᱮ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱲᱤ ᱴᱤᱯᱥ᱾ ᱛᱚ ᱜᱟᱛᱮ ᱠᱚ, ᱞᱟᱭᱤᱯᱷ ᱨᱮ ᱛᱤᱥ ᱦᱚᱸ ᱵᱟᱝ ᱢᱳᱴᱤᱵᱷᱮᱥᱚᱱ ᱟᱫᱟ ᱯᱮ, ᱤᱧ ᱦᱚᱸ ᱵᱟᱝ ᱟᱫᱟ ᱠᱟᱹᱫᱟᱹᱧ, ᱟᱨ ᱟᱯᱮ ᱦᱚᱸ ᱛᱤᱥ ᱦᱚᱸ ᱵᱟᱝ ᱟᱫᱟ ᱯᱮ᱾ ᱟᱨ ᱤᱧ ᱟᱯᱮ ᱮᱵᱷᱨᱤᱰᱮ ᱜᱮ ᱡᱟᱦᱟᱸ ᱵᱟᱝ ᱡᱟᱦᱟᱸ ᱢᱤᱫᱴᱤᱡ ᱵᱷᱤᱰᱤᱭᱳ ᱨᱮᱜᱮᱧ ᱞᱟᱹᱭ ᱟᱯᱮ ᱜᱮᱭᱟ ᱡᱮ ᱢᱳᱴᱤᱵᱷᱮᱥᱚᱱ ᱞᱟᱭᱤᱯᱷ ᱨᱮ ᱛᱤᱥ ᱦᱚᱸ ᱵᱟᱝ ᱟᱫᱟ ᱯᱮ, ᱡᱟᱦᱟᱸ ᱟᱯᱮ ᱯᱷᱤᱞᱰ ᱨᱮᱜᱮ ᱠᱟᱹᱢᱤ ᱯᱮ᱾ ᱛᱚ ᱜᱟᱛᱮ ᱠᱚ, ᱠᱟᱛᱷᱟ ᱫᱚ ᱤᱱᱟᱹ ᱜᱮ ᱡᱮ ᱤᱧ ᱦᱚᱸ ᱤᱭᱩᱴᱩᱵᱽ ᱨᱮ ᱢᱟᱱᱮ ᱪᱮᱫ ᱤᱧ, ᱰᱮᱞᱤ ᱟᱯᱰᱮᱴ ᱟᱯᱮ ᱠᱚ ᱵᱟᱝ ᱮᱢ ᱫᱟᱲᱮᱭᱟᱯᱮ ᱠᱟᱱᱟ, ᱤᱱᱟᱹ ᱠᱚ ᱠᱷᱟᱹᱛᱤᱨ ᱛᱮᱜᱮ ᱡᱮ ᱢᱤᱫᱴᱤᱡ ᱢᱟᱹᱱᱢᱤᱭᱟᱜ ᱡᱤᱭᱚᱱ ᱨᱮᱫᱚ ᱥᱮ ᱞᱟᱭᱤᱯᱷ ᱨᱮᱫᱚ ᱟᱹᱰᱤᱜᱟᱱ ᱯᱨᱚᱵᱞᱮᱢ, ᱟᱹᱰᱤᱜᱟᱱ ᱮᱴᱠᱮᱴᱚᱬᱮ, ᱟᱹᱰᱤᱜᱟᱱ ᱯᱨᱚᱵᱞᱮᱢ ᱫᱚ ᱦᱩᱭᱩᱜ ᱜᱮᱭᱟ᱾ ᱛᱚ ᱤᱱᱟᱹ ᱠᱚ ᱯᱨᱚᱵᱞᱮᱢ ᱛᱟᱦᱮᱱ ᱨᱮᱦᱚᱸ, ᱛᱚ ᱚᱱᱟ ᱯᱨᱚᱵᱞᱮᱢ ᱠᱷᱚᱱᱟᱜ ᱩᱰᱩᱠ ᱠᱟᱛᱮᱫ ᱨᱮᱦᱚᱸ ᱟᱯᱮ ᱠᱚᱱᱴᱤᱱᱤᱭᱩ ᱟᱯᱮ ᱟᱨ ᱡᱮᱨᱚᱠᱚᱢ ᱯᱞᱟᱴᱯᱷᱚᱨᱢ ᱨᱮ ᱠᱟᱹᱢᱤ ᱠᱟᱱᱟ ᱯᱮ, ᱚᱱᱟ ᱯᱞᱟᱴᱯᱷᱚᱨᱢ ᱨᱮ ᱟᱯᱮ ᱠᱟᱹᱢᱤ ᱦᱩᱭᱩᱜ ᱛᱟᱯᱮᱭᱟ᱾ ᱛᱚ ᱠᱚᱱᱴᱤᱱᱤᱭᱩ ᱢᱚᱱ ᱫᱤᱭᱮ ᱡᱟᱦᱟᱸᱭ ᱠᱚ ᱤᱧᱟᱹᱜ ᱱᱤᱭᱟᱹ ᱵᱷᱤᱰᱤᱭᱳ ᱧᱮᱞᱟ ᱯᱮ ᱥᱮ, ᱱᱤᱭᱟᱹ ᱵᱷᱤᱰᱤᱭᱳ ᱧᱮᱞ ᱠᱟᱛᱮᱫ ᱟᱯᱮ ᱤᱱᱟᱹ ᱜᱮ ᱵᱟᱲᱟᱭᱟᱯᱮ ᱡᱮ ᱤᱧ ᱦᱚᱸ ᱨᱮᱜᱩᱞᱟᱨ ᱟᱯᱮ ᱞᱟᱹᱜᱤᱫ ᱤᱧ ᱠᱳᱥᱤᱥᱟ ᱡᱮ ᱟᱨᱚ ᱱᱤᱭᱩ ᱱᱤᱭᱩ ᱥᱮ ᱱᱟᱭᱟ ᱱᱟᱭᱟ ᱟᱯᱰᱮᱴ ᱡᱟᱦᱟᱸ ᱠᱚ ᱢᱮᱱᱟᱜᱼᱟ, ᱚᱱᱟ ᱮᱢ ᱨᱮᱱᱟᱜ ᱠᱳᱥᱤᱥ ᱟᱨ ᱪᱮᱫ ᱞᱮᱠᱟ ᱠᱟᱛᱮᱫ ᱠᱟᱹᱢᱤ ᱦᱩᱭᱩᱜᱼᱟ ᱵᱟᱝ ᱠᱟᱹᱢᱤ ᱦᱩᱭᱩᱜᱼᱟ, ᱚᱱᱟ ᱦᱚᱸ ᱟᱯᱮᱧ ᱥᱮᱬᱟ ᱟᱯᱮᱭᱟ᱾ ᱡᱟᱦᱟᱸᱭ ᱠᱚ ᱤᱧᱟᱹᱜ ᱪᱮᱱᱮᱞ ᱵᱟᱯᱮ ᱯᱷᱳᱞᱳᱭ ᱫᱟᱯᱮ ᱥᱮ ᱡᱟᱦᱟᱸᱭ ᱠᱚ ᱤᱧ ᱨᱮᱱ ᱮᱠᱴᱤᱵᱷ ᱤᱭᱩᱡᱟᱨ ᱵᱟᱹᱪᱩᱜ ᱯᱮᱭᱟ, ᱛᱚ ᱟᱯᱮ ᱮᱠᱴᱤᱵᱷ ᱤᱭᱩᱡᱟᱨ ᱵᱮᱱᱟᱜ ᱯᱮ᱾ ᱪᱮᱫᱟᱜ ᱥᱮ ᱧᱮᱞ ᱢᱮ, ᱮᱠᱴᱤᱵᱷ ᱤᱭᱩᱡᱟᱨ ᱟᱹᱰᱤᱜᱟᱱ ᱛᱟᱦᱮᱸ ᱟᱨ ᱟᱹᱰᱤᱜᱟᱱ ᱟᱵᱚ ᱞᱟᱹᱜᱤᱫ ᱦᱮᱞᱯᱯᱷᱩᱞᱚᱜᱼᱟ᱾ ᱮᱠᱴᱤᱵᱷ ᱤᱭᱩᱡᱟᱨ ᱡᱩᱫᱤ ᱵᱟᱝ ᱛᱟᱦᱮᱱᱟ ᱠᱚ ᱥᱮ ᱟᱢ ᱡᱟᱦᱟᱸ ᱢᱟᱱᱮ ᱟᱵᱚᱣᱟᱜ ᱪᱮᱱᱮᱞ ᱨᱮ ᱡᱟᱦᱟᱸ ᱛᱤᱱᱟᱹᱜ ᱥᱟᱵᱥᱠᱨᱟᱭᱵᱟᱨ ᱢᱮᱱᱟᱜ ᱠᱚᱣᱟ, ᱩᱱᱠᱩ ᱥᱟᱵᱥᱠᱨᱟᱭᱵᱟᱨ ᱠᱚ ᱡᱩᱫᱤ ᱚᱱᱟ ᱵᱷᱤᱰᱤᱭᱳ ᱥᱮ ᱡᱟᱦᱟᱱ ᱱᱤᱛᱚᱜ ᱵᱷᱤᱰᱤᱭᱳ ᱧᱮᱞᱮᱜᱼᱟ ᱥᱮ ᱟᱯᱮ ᱦᱚᱸ ᱡᱩᱫᱤ ᱧᱮᱞᱮᱫ ᱠᱷᱟᱱ ᱱᱚᱣᱟ ᱵᱷᱤᱰᱤᱭᱳ ᱡᱩᱫᱤ ᱯᱷᱩᱞ ᱣᱟᱪ ᱟᱯᱮ ᱥᱮ, ᱛᱟᱦᱚᱞᱮ ᱚᱱᱟ ᱨᱮᱱᱟᱜ ᱚᱰᱤᱭᱮᱱᱥ ᱨᱤᱴᱮᱱᱥᱚᱱ, ᱚᱱᱟ ᱨᱮᱱᱟᱜ ᱣᱟᱪ ᱴᱟᱭᱤᱢ ᱦᱚᱸ ᱟᱹᱰᱤ ᱜᱟᱱ ᱡᱟᱹᱥᱛᱤ, ᱟᱨ ᱡᱟᱹᱥᱛᱤ ᱞᱮᱠᱷᱟᱱ ᱚᱱᱟ ᱵᱷᱤᱰᱤᱭᱳ ᱨᱮᱝᱠ ᱨᱮᱱᱟᱜ ᱢᱤᱫᱴᱤᱡ ᱪᱟᱱᱥ ᱛᱟᱦᱮᱱᱟ᱾ ᱟᱢ ᱡᱩᱫᱤ ᱚᱱᱟ ᱵᱷᱤᱰᱤᱭᱳ ᱴᱟᱜ ᱟᱢ ᱡᱟᱹᱥᱛᱤᱢ ᱧᱮᱞᱟ ᱥᱮ, ᱛᱟᱦᱚᱞᱮ ᱛᱚ ᱤᱭᱩᱴᱩᱵᱽ ᱵᱟᱲᱟᱭᱟ᱾ ᱟᱨ ᱤᱭᱩᱴᱩᱵᱽ ᱮᱞᱜᱳᱨᱤᱫᱚᱢ ᱫᱚ ᱚᱱᱠᱟᱱᱟ ᱡᱮ ᱟᱢ ᱡᱩᱫᱤ ᱡᱟᱹᱥᱛᱤᱢ ᱧᱮᱞᱟ ᱥᱮ ᱟᱢ ᱚᱱᱟ ᱡᱩᱫᱤ ᱯᱷᱩᱞ ᱵᱷᱤᱰᱤᱭᱳ ᱣᱟᱪ ᱟᱢ, ᱛᱚ ᱚᱱᱟ ᱵᱷᱤᱰᱤᱭᱳ ᱛᱚᱠᱷᱚᱱ ᱮᱴᱟᱜ ᱦᱚᱲ ᱴᱷᱮᱱ ᱯᱳᱸᱪᱷᱟᱭᱟ᱾ ᱛᱚ ᱱᱚᱝᱠᱟ ᱠᱟᱛᱮ ᱤᱢᱯᱨᱮᱥᱚᱱ ᱦᱚᱸ ᱡᱷᱚᱛᱚ ᱠᱤᱪᱷᱩ ᱵᱟᱲᱟᱜᱼᱟ᱾ ᱛᱚ ᱟᱯᱮ ᱚᱱᱟ ᱠᱟᱛᱮ ᱤᱧᱟᱹᱜ ᱢᱚᱱᱮ ᱛᱚᱨᱚᱯ ᱠᱷᱚᱱ ᱢᱤᱫᱴᱮᱱ ᱠᱟᱛᱷᱟ ᱜᱤᱧ ᱥᱮᱭᱟᱨ ᱟᱯᱮᱭᱟ ᱡᱮ ᱟᱨᱚ ᱟᱜᱟᱢᱤ ᱠᱚᱞ ᱥᱮ ᱴᱩᱢᱳᱨᱳ ᱥᱮ ᱢᱮᱭᱟᱝ ᱠᱷᱚᱱ ᱥᱮ ᱜᱟᱯᱟ ᱠᱷᱚᱱ ᱟᱯᱮ ᱞᱟᱹᱜᱤᱫ ᱟᱨᱚ ᱱᱟᱭᱟ ᱱᱟᱭᱟ ᱥᱮ ᱟᱯᱮ ᱞᱟᱹᱜᱤᱫ ᱟᱨᱚ ᱮᱵᱷᱨᱤᱰᱮ ᱜᱮ ᱟᱯᱰᱮᱴ ᱮᱢ ᱞᱮᱠᱟ ᱜᱤᱧ ᱛᱟᱦᱮᱱᱟ᱾ ᱛᱚ ᱤᱧ ᱥᱟᱞᱟᱜ ᱡᱩᱲᱟᱹᱣ ᱛᱟᱦᱮᱱ ᱯᱮ, ᱡᱩᱲᱟᱹᱣ ᱫᱚ ᱵᱟᱝ ᱯᱮ ᱦᱤᱲᱤᱧᱟ᱾